ᱡᱚᱦᱟᱨ ᱜᱮ, ᱤᱧ ᱜᱮ ᱢᱟᱠᱟᱲᱟ᱾ ᱟᱞᱮ ᱚᱲᱟᱜ ᱫᱚ ᱦᱩᱭᱩᱜ ᱠᱟᱱᱟ ᱨᱟᱸᱜᱟᱢᱟᱹᱴᱤ ᱥᱠᱩᱞ ᱥᱩᱨ ᱨᱮ᱾ ᱦᱳᱭ᱾ ᱥᱠᱩᱞ ᱥᱩᱨ ᱨᱮ᱾ ᱦᱳᱭ, ᱚᱱᱟ ᱜᱮ ᱞᱟᱹᱭ ᱢᱮ᱾ ᱥᱩᱨ ᱨᱮ᱾ ᱥᱩᱨ ᱨᱮ᱾ ᱫᱟᱠᱟᱢ ᱡᱚᱢ ᱠᱮᱜᱼᱟ ᱥᱮ ᱵᱟᱝ ᱢᱚᱠᱨᱟ? ᱦᱳᱭ, ᱡᱚᱢ ᱠᱮᱜᱼᱟᱹᱧ᱾ ᱡᱚᱢ ᱠᱮᱜᱼᱟᱢ? ᱪᱮᱫ ᱞᱮᱠᱟ ᱢᱮᱱᱟᱜ ᱢᱮᱭᱟ ᱞᱟᱹᱭ ᱢᱮ? ᱵᱮᱥ ᱴᱷᱤᱠ ᱨᱮᱜᱮ᱾ ᱴᱷᱤᱠ ᱨᱮᱜᱮ ᱢᱮᱱᱟᱜ ᱢᱮᱭᱟ᱾ ᱟᱢᱟᱜ ᱧᱩᱛᱩᱢ ᱪᱮᱫ ᱢᱟᱥᱮ ᱞᱟᱹᱭ ᱢᱮ? ᱢᱚᱠᱨᱟ᱾ ᱢᱚᱠᱨᱟ ᱪᱤᱞᱤ? ᱟᱪᱪᱷᱟ, ᱟᱢ ᱵᱟᱵᱟᱣᱟᱜ ᱧᱩᱛᱩᱢ ᱪᱮᱫ ᱞᱟᱹᱭ ᱢᱮ? ᱵᱩᱫᱽᱨᱟᱹᱭ᱾ ᱵᱩᱫᱽᱨᱟᱹᱭ᱾ ᱟᱨ ᱢᱤᱫᱴᱟᱝ ᱟᱢ ᱠᱷᱚᱱ ᱦᱩᱰᱤᱧ ᱢᱮᱱᱟᱭᱟ, ᱩᱱᱤᱭᱟᱜ ᱧᱩᱛᱩᱢ ᱫᱚ? ᱫᱤᱱᱮᱥ᱾ ᱫᱤᱱᱮᱥ᱾ ᱦᱮᱸ, ᱟᱢ ᱫᱤᱫᱤᱭᱟᱜ ᱧᱩᱛᱩᱢ? ᱥᱟᱞᱢᱟ᱾ ᱥᱟᱞᱢᱟ᱾ ᱫᱟᱠᱟᱢ ᱡᱚᱢ ᱠᱮᱜᱼᱟ? ᱦᱳᱭ᱾ ᱪᱮᱫ ᱩᱛᱩ? ᱡᱤᱞ᱾ ᱡᱤᱞ᱾ ᱢᱚᱴᱚᱨ, ᱟᱹᱲᱩ᱾ ᱡᱤᱞ᱾ ᱟᱨ ᱢᱤᱞᱢᱤᱠᱚᱨ᱾ ᱟᱨ ᱢᱤᱞᱢᱤᱠᱚᱨ ᱟᱨ? ᱤᱭᱟᱹ᱾ ᱪᱮᱫ? ᱤᱭᱟᱹ, ᱡᱚᱡᱚ ᱟᱲᱟᱜ᱾ ᱡᱚᱡᱚ ᱟᱲᱟᱜ᱾ ᱱᱚᱣᱟ ᱡᱚᱡᱚ ᱟᱲᱟᱜ ᱥᱮ ᱮᱴᱟᱜ ᱡᱚᱡᱚ ᱟᱲᱟᱜ? ᱡᱚᱡᱚ ᱟᱲᱟᱜ, ᱮᱴᱟᱜ ᱡᱚᱡᱚ ᱟᱲᱟᱜ᱾ ᱚ ᱦᱚᱸ᱾ ᱟᱨ ᱠᱷᱚᱵᱚᱨ ᱠᱚ ᱪᱮᱫ ᱞᱮᱠᱟ ᱞᱟᱹᱭ ᱢᱮ? ᱵᱮᱥ ᱜᱮᱭᱟ᱾ ᱚᱞᱚᱜ ᱠᱚᱫᱚᱢ ᱚᱞᱚᱜ ᱠᱟᱱᱟ ᱥᱮ ᱵᱟᱝ? ᱚᱞᱚᱜ ᱠᱟᱱᱟ᱾ ᱚᱠᱟᱨᱮ? ᱚᱝᱜᱚᱱᱵᱟᱲᱤ᱾ ᱚᱠᱟᱨᱮ? ᱚᱝᱜᱚᱱᱵᱟᱲᱤ᱾ ᱚᱠᱟᱨᱮ? ᱚᱝᱜᱚᱱᱵᱟᱲᱤ ᱨᱮ᱾ ᱚ ᱦᱚ, ᱚᱝᱜᱚᱱᱵᱟᱲᱤ ᱨᱮ᱾ ᱛᱮᱦᱮᱧ ᱮᱢ ᱪᱟᱞᱟᱣ ᱥᱮ ᱵᱟᱝ ᱚᱝᱜᱚᱱᱵᱟᱲᱤ? ᱪᱟᱞᱟᱣ ᱮᱱ᱾ ᱮᱱᱟᱝ ᱦᱟᱸᱰᱮ ᱦᱚᱦᱚᱭᱮᱫ ᱛᱟᱦᱮᱱᱮᱢ᱾ ᱟᱢ ᱫᱟᱫᱟ ᱛᱟᱹᱞᱤᱧ ᱤᱧ ᱞᱤᱧ ᱪᱟᱞᱟᱣ ᱞᱮᱱ ᱛᱟᱹᱞᱤᱧ, ᱩᱱ ᱡᱚᱠᱷᱚᱱ ᱮᱢ ᱦᱚᱦᱚᱭᱮᱫ ᱛᱟᱦᱮᱸᱫ ᱛᱚ? ᱟᱫᱚ ᱚᱸᱰᱟ ᱠᱚ ᱛᱮᱦᱮᱧ ᱠᱚ ᱮᱢᱟᱜ ᱢᱮᱭᱟ ᱥᱮ ᱵᱟᱝ? ᱮᱢᱟᱜ ᱢᱮᱭᱟ ᱠᱚ᱾ ᱚᱝᱜᱚᱱᱵᱟᱲᱤ ᱨᱮᱠᱚ ᱫᱟᱞ ᱵᱟᱲᱟ ᱢᱮᱭᱟ ᱥᱮ ᱵᱟᱝ? ᱵᱟᱝᱟ᱾ ᱛᱤᱱᱟᱹᱜ ᱠᱚ ᱚᱞᱚᱜ ᱮᱢ ᱪᱮᱫ ᱠᱮᱫ ᱛᱟᱞᱟᱝᱟ? ᱱᱚᱰᱮ ᱛᱤᱸᱜᱩᱱ ᱢᱮ ᱵᱮᱥ ᱴᱷᱤᱠ, ᱢᱚᱠᱨᱟ᱾ ᱯᱩᱨᱟᱹ ᱛᱤᱸᱜᱩᱱ ᱢᱮ ᱵᱮᱥ ᱜᱤᱫᱽᱨᱟᱹ, ᱦᱮᱸ? ᱛᱤᱱᱟᱹᱜ ᱠᱚ ᱚᱞᱚᱜ ᱮᱢ ᱵᱟᱲᱟᱭ ᱛᱟᱞᱟᱝᱟ? ᱪᱟᱨ᱾ ᱪᱟᱨ ᱠᱚ? ᱟᱪᱪᱷᱟ᱾ ᱭᱟ ᱯᱟᱨᱟ, ᱟᱢ ᱢᱟ ᱱᱚᱣᱟ ᱥᱠᱩᱞ ᱨᱮᱢ ᱚᱞᱚᱜ ᱠᱟᱱ ᱛᱟᱦᱮᱸᱫ ᱥᱮ ᱪᱮᱛᱟ? ᱵᱟᱝᱟ᱾ ᱱᱚᱰᱮ ᱫᱚ ᱵᱟᱝᱟ? ᱚ ᱦᱚᱸ᱾ ᱚᱸᱰᱮ ᱤᱧ ᱫᱟᱫᱟᱭ ᱪᱟᱞᱟᱜ ᱠᱟᱱᱟ᱾ ᱚ, ᱚᱸᱰᱮ ᱫᱚ ᱟᱢ ᱫᱟᱫᱟᱭ ᱪᱟᱞᱟᱜ ᱠᱟᱱᱟ? ᱱᱚᱰᱮ᱾ ᱟᱢ ᱫᱚ ᱪᱮᱫ ᱠᱚᱢ ᱪᱤᱠᱟᱹᱭᱮᱫᱼᱟ ᱚᱲᱟᱜ ᱠᱚᱨᱮ ᱱᱮᱛᱟᱨ ᱫᱚ? ᱫᱟᱠᱟ ᱡᱚᱢ᱾ ᱫᱟᱠᱟᱢ ᱡᱚᱢᱮᱫᱼᱟ? ᱛᱤᱸᱜᱩᱱ ᱢᱮ᱾ ᱟᱪᱪᱷᱟ᱾ ᱢᱟ, ᱢᱤᱫᱴᱮᱱ ᱥᱮᱨᱮᱧ ᱛᱟᱞᱟᱝ ᱢᱮᱥᱮ᱾ ᱟᱢ ᱯᱟᱨᱟ ᱟᱹᱰᱤ ᱜᱚᱴᱟᱝ ᱥᱮᱨᱮᱧ ᱮᱢ ᱵᱟᱲᱟᱭ ᱜᱮ ᱛᱟᱦᱮᱸᱫ᱾ ᱤᱧ ᱱᱚᱝᱠᱟᱛᱤᱧ ᱥᱮᱱᱚᱜ ᱡᱚᱠᱷᱚᱱ ᱟᱹᱰᱤ ᱜᱟᱱᱮᱢ ᱥᱮᱨᱮᱧ ᱛᱟᱦᱮᱸᱫ ᱯᱟᱨᱟ᱾ ᱢᱤᱫᱴᱟᱝ ᱥᱮᱨᱮᱧ ᱛᱟᱞᱟᱝ ᱢᱮ᱾ ᱢᱟ, ᱟᱢ ᱚᱠᱟ ᱜᱮᱢ ᱵᱟᱲᱟᱭ, ᱚᱱᱟ ᱜᱮ ᱥᱮᱨᱮᱧ ᱛᱟᱞᱟᱝ ᱢᱮ᱾ ᱟᱢ ᱠᱟᱹᱴᱤᱡ ᱛᱟᱞᱟᱝ ᱨᱮᱦᱚᱸ ᱥᱮᱨᱮᱧ ᱢᱮ, ᱰᱷᱮᱨ ᱟᱞᱚᱢ ᱥᱮᱨᱮᱧᱟ᱾ ᱚᱠᱟ ᱞᱮᱠᱟ ᱠᱮᱫ ᱢᱟᱥᱮ ᱫᱩᱥᱨᱟᱹ, ᱫᱩᱥᱨᱟᱹ, ᱫᱩᱥᱨᱟᱹ᱾ ᱢᱟ ᱫᱩᱥᱨᱟᱹ ᱟᱨ ᱱᱚᱛᱮ ᱠᱚᱭᱚᱜ ᱠᱟᱛᱮ᱾ ᱤᱥ᱾ ᱦᱳ, ᱚᱱᱟ ᱢᱟᱢ ᱵᱟᱲᱟᱭ ᱜᱮᱭᱟ᱾ ᱢᱤᱫᱴᱮᱱ ᱥᱮᱨᱮᱧ ᱛᱟᱞᱟᱝ ᱢᱮᱥᱮ᱾ ᱵᱟᱹᱧ ᱵᱟᱰᱟᱭᱟ᱾ ᱟᱢ ᱚᱠᱟ ᱜᱮᱢ ᱵᱟᱲᱟᱭᱟ ᱚᱱᱟ ᱜᱮ᱾ ᱵᱩᱡᱷᱟᱹᱣ ᱠᱮᱜᱼᱟᱢ? ᱱᱚᱛᱮ, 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 ᱱᱚᱰᱮ ᱛᱤᱸᱜᱩ ᱠᱟᱛᱮ, ᱱᱚᱰᱮ ᱛᱤᱸᱜᱩ ᱠᱟᱛᱮ᱾ ᱢᱟ, ᱥᱮᱨᱮᱧ ᱛᱟᱞᱟᱝ ᱢᱮ ᱱᱤᱛᱚᱜ᱾ ᱫᱮᱥᱤ ᱪᱟᱞᱟ ᱥᱚᱴᱟ ᱪᱟᱞᱟ, ᱥᱟᱱᱛᱤ ᱪᱟᱞᱟ ᱥᱚᱴᱟ ᱪᱟᱞᱟ, ᱥᱟᱱᱛᱤ ᱥᱮ ᱜᱟᱰᱟ ᱪᱟᱞᱟ᱾ ᱦᱚᱸ, ᱟᱨ ᱢᱤᱫᱴᱟᱝ᱾ ᱚᱱᱟ ᱢᱟ ᱟᱹᱰᱤ ᱦᱤᱴ ᱥᱮᱨᱮᱧ ᱮᱢ ᱥᱮᱨᱮᱧ ᱜᱚᱫ ᱠᱟᱫᱟ᱾ ᱢᱟᱥᱤ ᱛᱮᱨᱮ ᱨᱮ, ᱫᱮᱥᱤ ᱨᱚᱸᱰᱟ ᱪᱚ᱾ ᱱᱚᱛᱮ ᱠᱚᱭᱚᱜ ᱠᱟᱛᱮ ᱥᱮᱨᱮᱧ᱾ ᱱᱚᱛᱮ᱾ ᱚ, ᱚᱱᱟ ᱫᱚ ᱦᱟᱱᱟ ᱤᱭᱟᱹ ᱞᱟᱲᱠᱟ ᱥᱮᱨᱮᱧ ᱮᱢ ᱥᱮᱨᱮᱧᱮᱜᱼᱟ᱾ ᱢᱟᱥᱮ ᱵᱮᱥ ᱴᱷᱤᱠ ᱫᱚ ᱥᱮᱨᱮᱧ᱾ ᱟᱨ ᱢᱤᱫᱴᱟᱝ᱾ ᱦᱚᱸ, ᱟᱨ ᱢᱤᱫᱴᱟᱝ ᱥᱮᱨᱮᱧ᱾ ᱟᱵᱚ ᱫᱮᱭᱟ, ᱚᱸᱰᱮ ᱥᱤᱴᱤ ᱪᱟᱸᱫᱮ ᱫᱮᱞᱟ, ᱚᱸᱰᱮ ᱫᱚ ᱪᱟᱸᱫᱮ ᱪᱟ, ᱚᱸᱰᱮ ᱫᱚ ᱪᱟᱸᱫᱮ ᱪᱟᱸᱫᱮ ᱪᱟᱞᱟ, ᱦᱤᱛ ᱪᱟᱸᱫᱮ ᱡᱟ, ᱜᱟᱸᱰᱮ ᱜᱟᱸᱰᱮ ᱛᱮᱜᱮ ᱞᱚᱠ ᱨᱮᱢ ᱪᱟᱞᱟᱜ ᱠᱟᱱᱟ᱾ ᱟᱨ ᱢᱤᱫᱴᱟᱝ᱾ ᱟᱨ ᱢᱤᱫᱴᱟᱝ᱾ ᱦᱚᱸ᱾ ᱦᱚᱪᱮ ᱪᱚᱴᱮ ᱡᱚᱸᱫᱟ ᱡᱚ, ᱦᱚᱪᱟᱞᱮ ᱡᱚᱴᱚ ᱡᱟ᱾ ᱡᱟᱫᱤ ᱡᱩᱞᱤ ᱪᱟᱸᱫ ᱪᱟᱞᱟ, ᱪᱚᱴᱮ ᱪᱟᱞᱟ ᱰᱩᱝᱜᱩ ᱰᱟᱞᱟ᱾ ᱰᱟᱝᱜᱟ ᱰᱩᱝᱜᱩ ᱰᱟᱝᱜᱟ ᱰᱟᱝᱜᱟ᱾ ᱰᱟᱝᱜᱟ ᱰᱩᱝᱜᱩ ᱫᱚ ᱪᱮᱫ ᱥᱮᱨᱮᱧ? ᱚᱱᱟ ᱫᱚ ᱤᱭᱟᱹ, ᱦᱟᱱᱟ ᱥᱮ, ᱦᱮᱸ? ᱥᱟᱱᱛᱟᱲᱤ ᱥᱮᱱ ᱨᱮ ᱢᱮᱱᱟᱜᱼᱟ᱾ ᱥᱟᱱᱛᱟᱲᱤ ᱥᱮᱱ ᱨᱮ ᱢᱮᱱᱟᱜᱼᱟ᱾ ᱟᱪᱪᱷᱟ, ᱟᱪᱪᱷᱟ᱾ Hello guys. ᱟᱨ ᱪᱮᱫ ᱠᱚᱢ ᱥᱮᱨᱮᱧ ᱛᱟᱞᱟᱝᱟ ᱢᱟᱥᱮ, ᱩᱭᱦᱟᱹᱨ ᱢᱮ᱾